ᱪᱮᱫ ᱞᱮᱠᱟᱢ ᱡᱚᱢᱮᱜᱼᱟ? ᱱᱚᱜᱼᱚᱭ ᱱᱤᱛᱚᱜ ᱫᱚ ᱦᱟᱸᱜ ᱱᱚᱜᱼᱚᱭ ᱞᱟᱜᱟᱜ ᱠᱟᱱ ᱜᱮᱭᱟ, ᱞᱮᱴᱚ ᱞᱮ ᱤᱥᱤᱱ ᱠᱮᱜᱼᱟ᱾ ᱟᱨ ᱱᱚᱰᱮ ᱤᱥᱤᱱ ᱠᱟᱛᱮ ᱦᱟᱸᱜ ᱞᱮ, ᱱᱩᱠᱩ ᱯᱩᱴᱠᱟᱹ ᱯᱮ ᱧᱮᱞ ᱫᱟᱲᱮᱭᱟᱠᱚ ᱠᱟᱱ ᱜᱮᱭᱟ, ᱱᱩᱠᱩ ᱯᱩᱴᱠᱟᱹ ᱱᱤᱛᱚᱜ ᱫᱚ ᱦᱟᱸᱜ ᱤᱧ ᱜᱮᱫ ᱠᱚᱣᱟ ᱱᱚᱰᱮ ᱱᱚᱣᱟ ᱵᱟᱹᱴᱤ ᱨᱮ᱾ ᱜᱮᱫ ᱞᱮᱠᱷᱟᱱ ᱜᱮ ᱱᱩᱠᱩ ᱯᱩᱴᱠᱟᱹ ᱫᱚ ᱱᱚᱜᱼᱚ ᱱᱚᱝᱠᱟ ᱜᱮᱫ ᱠᱟᱛᱮ ᱦᱟᱸᱜ ᱤᱭᱟᱹ ᱦᱩᱭᱩᱜᱼᱟ, ᱜᱚᱴᱟᱞ ᱛᱮᱫᱚ ᱵᱟᱠᱚ ᱩᱛᱩ ᱠᱚᱣᱟ᱾ ᱱᱩᱠᱩ ᱫᱚ ᱤᱭᱟᱹ ᱠᱚᱨᱮ ᱫᱚ, ᱱᱚᱣᱟ ᱠᱚᱨᱮ ᱫᱚ ᱵᱟᱠᱚ ᱧᱟᱢᱚᱜᱼᱟ, ᱥᱤᱫᱷᱟᱹ ᱵᱩᱨᱩ ᱨᱮ ᱩᱛᱟᱹᱨ᱾ ᱵᱩᱨᱩ ᱠᱷᱚᱱ ᱞᱮ ᱦᱟᱞᱟᱝ ᱟᱹᱜᱩ ᱟᱠᱟᱫ ᱠᱚᱣᱟ ᱛᱮᱦᱮᱧ ᱜᱮ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱹᱰᱤ ᱫᱤᱱ ᱠᱷᱚᱱᱟᱜ ᱛᱚ ᱵᱷᱤᱰᱤᱭᱳ ᱠᱚ ᱵᱮᱱᱟᱣ ᱜᱮ ᱵᱟᱹᱧ ᱵᱮᱱᱟᱣ ᱟᱠᱟᱫᱼᱟ, ᱪᱮᱫᱟᱜ ᱪᱚᱝ ᱱᱚᱝᱠᱟᱧ ᱵᱩᱡᱷᱟᱹᱣᱮᱫᱼᱟ, ᱡᱟᱦᱟᱸ ᱥᱮᱫ ᱤᱧ ᱪᱟᱞᱟᱜᱼᱟ, ᱢᱚᱱᱮ ᱛᱤᱧ ᱢᱮᱱᱟ ᱚᱲᱟᱜ ᱠᱷᱚᱱᱟᱜ ᱫᱚ ᱱᱟᱦᱟᱜ ᱚᱱᱛᱮᱧ ᱪᱟᱞᱟᱜ ᱠᱟᱱᱟ, ᱛᱚ ᱵᱷᱤᱰᱤᱭᱳ ᱱᱟᱦᱟᱜ ᱤᱧ ᱵᱮᱱᱟᱣ ᱧᱚᱜᱟ ᱱᱟᱦᱟᱜ ᱡᱟᱦᱟᱱᱟᱜ ᱜᱮ᱾ ᱟᱫᱚ ᱴᱷᱤᱠ ᱚᱱᱟ ᱡᱟᱭᱜᱟ ᱡᱩᱫᱤᱧ ᱥᱮᱴᱮᱨ ᱞᱮᱱᱠᱷᱟᱱ ᱫᱚ ᱟᱫᱚ ᱢᱚᱱᱮ ᱜᱮ ᱵᱟᱝ ᱦᱤᱡᱩᱜᱼᱟ, ᱢᱟᱱᱮ ᱛᱮᱦᱮᱧ ᱫᱚ ᱵᱟᱹᱧ ᱵᱮᱱᱟᱣᱟ᱾ ᱟᱫᱚ ᱚᱱᱠᱟ ᱚᱱᱠᱟᱛᱮ ᱟᱹᱰᱤ ᱞᱮᱠᱟᱱ ᱟᱹᱰᱤᱜᱟᱱ ᱡᱤᱱᱤᱥ ᱜᱮ ᱛᱚ ᱯᱨᱳᱜᱨᱟᱢ ᱠᱚ ᱪᱟᱵᱟᱭᱮᱱᱟ᱾ ᱱᱚᱛᱮ ᱨᱮ ᱛᱟᱦᱮᱸ ᱠᱟᱱᱟ ᱟᱞᱮ ᱥᱩᱨ ᱥᱮᱫ ᱨᱮᱜᱮ ᱰᱷᱟᱹᱵᱩᱞ ᱠᱚ ᱮᱢᱟᱱ ᱠᱚ ᱵᱚᱞ ᱮᱱᱮᱡ ᱠᱚ ᱛᱟᱦᱮᱸ ᱠᱟᱱ ᱛᱟᱦᱮᱸᱱ, ᱞᱟᱠᱷ ᱴᱟᱠᱟ ᱨᱮᱭᱟᱜ, ᱚᱱᱟ ᱠᱚᱦᱚᱸ ᱛᱚ ᱵᱟᱹᱧ ᱧᱮᱞ ᱦᱚᱪᱚ, ᱵᱟᱹᱧ ᱵᱟᱲᱟᱭ ᱦᱚᱪᱚ᱾ ᱟᱫᱚ ᱛᱮᱦᱮᱧ ᱫᱚ ᱱᱟᱦᱟᱜ ᱵᱟᱹᱦᱩ ᱛᱟᱵᱚ ᱯᱩᱴᱠᱟᱹ ᱦᱟᱞᱟᱝ ᱮ ᱪᱟᱞᱟᱣ ᱞᱮᱱ ᱛᱟᱦᱮᱸᱱ ᱵᱩᱨᱩ ᱥᱮᱱ, ᱟᱫᱚ ᱩᱱᱠᱩ ᱯᱩᱴᱠᱟᱹ ᱱᱟᱦᱟᱜ ᱞᱮ ᱩᱛᱩ ᱠᱟᱛᱮ ᱱᱟᱦᱟᱜ ᱞᱮ ᱞᱮᱴᱚ ᱧᱚᱜ ᱠᱚᱣᱟ, ᱟᱫᱚ ᱚᱱᱟ ᱠᱚᱜᱮ ᱱᱟᱦᱟᱜ ᱵᱚ ᱧᱮᱞᱟ᱾ ᱱᱚᱛᱮ ᱨᱮ ᱪᱚᱸᱫᱟ ᱟᱠᱟᱫ ᱠᱚᱣᱟ ᱱᱩᱠᱩ ᱱᱚᱛᱮ ᱨᱮ᱾ ᱛᱩᱲᱤ ᱥᱩᱱᱩᱢ ᱱᱟᱦᱟᱜ ᱛᱟᱵᱚᱱ ᱱᱤᱛᱚᱜ ᱫᱚᱧ ᱫᱩᱞᱟ ᱠᱚᱲᱦᱟ ᱨᱮ᱾ ᱵᱩᱞᱩᱝ ᱠᱟᱹᱴᱤᱡ ᱤᱧ ᱮᱢ ᱧᱚᱜᱮᱜᱼᱟ᱾ ᱟᱨ ᱱᱚᱣᱟ ᱫᱚ ᱯᱮᱸᱭᱟᱡᱽ᱾ ᱱᱚᱰᱮ ᱨᱤᱫ ᱠᱟᱱᱟ ᱨᱟᱹᱥᱩᱱ, ᱢᱟᱹᱨᱤᱪ, ᱜᱚᱴᱟ ᱢᱚᱥᱞᱟ ᱟᱨ ᱤᱭᱟᱹ ᱠᱩᱴᱚᱱ᱾ ᱱᱚᱣᱟ ᱱᱟᱦᱟᱜ ᱱᱤᱛᱚᱜ ᱫᱚᱧ ᱠᱷᱟᱸᱡᱚᱭᱟ᱾ ᱱᱚᱣᱟ ᱫᱚ ᱟᱫᱟ᱾ ᱱᱚᱣᱟ ᱫᱚ, ᱱᱚᱰᱮ ᱫᱚ ᱥᱟᱥᱟᱝ ᱤᱧ ᱞᱮᱣᱦᱟ ᱟᱠᱟᱜᱼᱟ᱾ ᱱᱚᱣᱟ ᱱᱟᱦᱟᱜ ᱤᱧ ᱞᱟᱜᱟᱣ ᱧᱚᱜᱟᱜ ᱛᱟᱵᱚᱱᱟ, ᱫᱩᱞ ᱧᱚᱜᱟᱜᱼᱟ᱾ ᱯᱮ ᱧᱮᱞᱮᱫ ᱠᱚᱣᱟ, ᱱᱩᱠᱩ ᱫᱚ ᱱᱟᱦᱟᱜ ᱟᱹᱞᱤᱧ ᱱᱤᱛᱚᱜ ᱫᱚᱧ ᱡᱤᱞ ᱩᱛᱩ ᱞᱮᱠᱟᱧ ᱠᱚᱥᱟ ᱧᱚᱜ ᱠᱚᱣᱟ᱾ ᱠᱚᱥᱟ ᱠᱟᱛᱮ ᱟᱫᱚ ᱚᱱᱟ ᱫᱟᱜ ᱟᱸᱡᱮᱫ ᱞᱮᱱ ᱛᱟᱠᱚ ᱠᱷᱟᱱ ᱫᱩᱥᱨᱟᱹ ᱫᱚ ᱱᱟᱦᱟᱜ ᱫᱟᱜ ᱤᱧ ᱫᱩᱞ ᱟᱠᱚᱣᱟ ᱟᱨ ᱱᱟᱦᱟᱜ ᱤᱧ ᱦᱚᱞᱚᱝ ᱤᱧ ᱮᱨᱟ᱾ ᱱᱚᱜᱼᱚᱭ ᱱᱤᱛᱚᱜ ᱫᱚ ᱱᱟᱦᱟᱜ ᱱᱚᱜᱼᱚᱭ ᱯᱩᱨᱟᱹ ᱠᱚᱥᱟ ᱤᱥᱤᱱ ᱜᱚᱫ ᱮᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ᱾ ᱱᱚᱜᱼᱚᱭ ᱯᱩᱨᱟᱹ ᱪᱮᱦᱨᱟ ᱞᱮᱠᱟ ᱠᱚ ᱠᱚᱥᱟᱭᱮᱱᱟ, ᱮᱠᱫᱚᱢ ᱡᱤᱞ ᱩᱛᱩ ᱞᱮᱠᱟ᱾ ᱱᱤᱛᱚᱜ ᱫᱚ ᱱᱩᱠᱩ ᱫᱚ ᱚᱱᱟ ᱡᱟᱦᱟᱱᱟᱜ ᱫᱟᱹᱞ ᱟᱹᱲᱩ ᱠᱚ ᱞᱮᱠᱟ ᱫᱚ ᱵᱟᱠᱚ ᱡᱟᱹᱵᱼᱟ, ᱛᱚ ᱱᱚᱝᱠᱟ ᱜᱮᱠᱚ ᱛᱟᱦᱮᱱᱟ᱾ ᱟᱫᱚ ᱥᱤᱵᱤᱞ ᱡᱤᱱᱤᱥᱴᱟ ᱛᱟᱠᱚ ᱚᱰᱚᱠᱚᱜᱼᱟ᱾ ᱟᱨ ᱱᱤᱛᱚᱜ ᱫᱚ ᱱᱟᱦᱟᱜ ᱛᱟᱵᱚᱱ ᱫᱟᱜ ᱤᱧ ᱫᱩᱞ ᱧᱚᱜ ᱟᱠᱚᱣᱟ᱾ ᱫᱟᱜ ᱤᱧ ᱫᱩᱞᱟᱫ ᱠᱚᱣᱟ᱾ ᱛᱚ ᱱᱚᱣᱟ ᱫᱟᱜ ᱫᱩᱞ ᱠᱟᱛᱮ ᱟᱞᱮ ᱡᱟᱦᱟᱸ ᱛᱤᱱᱟᱹᱜ ᱱᱟᱦᱟᱜ, ᱟᱞᱮ ᱛᱤᱱᱟᱹᱜ ᱦᱚᱲ ᱞᱮ, ᱚᱱᱟ ᱦᱤᱥᱟᱹᱵ ᱱᱟᱦᱟᱜ ᱤᱧ ᱫᱩᱞ ᱟᱠᱟᱫ ᱫᱟᱜ ᱫᱚ᱾ ᱟᱨ ᱱᱚᱣᱟ ᱫᱟᱜ ᱱᱟᱦᱟᱜ ᱦᱮᱰᱮᱡ ᱞᱮᱱᱠᱷᱟᱱ ᱟᱫᱚ ᱫᱩᱥᱨᱟᱹ ᱫᱚ ᱱᱟᱦᱟᱜ ᱦᱚᱞᱚᱝ ᱤᱧ ᱠᱷᱟᱸᱡᱚᱭᱟ᱾ ᱦᱮᱰᱮᱡᱚᱜ ᱯᱮ ᱧᱮᱞ ᱠᱮᱫ ᱜᱮᱭᱟ, ᱱᱚᱜᱼᱚᱭ ᱱᱤᱛᱚᱜ ᱫᱚ ᱱᱟᱦᱟᱜ ᱦᱚᱞᱚᱝ ᱤᱧ ᱮᱨ ᱞᱟᱹᱜᱤᱫ ᱱᱟᱦᱟᱜ᱾ ᱱᱟᱦᱟᱜ ᱦᱚᱞᱚᱝ ᱯᱮ ᱧᱮᱞ ᱫᱟᱲᱮᱭᱟᱜ ᱠᱟᱱᱟ, ᱱᱚᱰᱮ ᱦᱮᱱᱟᱜᱼᱟ᱾ ᱟᱨ ᱱᱚᱣᱟ ᱨᱮ ᱱᱚᱜᱼᱚᱭ ᱛᱚᱨᱟ ᱞᱮᱴᱚ ᱦᱟᱸᱜ ᱤᱥᱤᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱩᱱᱟᱹᱜ ᱡᱷᱟᱠᱟᱥ᱾ ᱱᱚᱰᱮ ᱠᱟᱹᱴᱤᱡ ᱵᱚ ᱵᱚᱸᱜᱟ ᱧᱚᱜᱟ, ᱵᱟᱠᱷᱟᱱ ᱞᱟᱡ ᱠᱚ ᱦᱟᱹᱥᱩ ᱵᱚᱱᱟ, ᱩᱱᱟᱹᱜ ᱦᱚᱲ ᱠᱚ ᱠᱚᱭᱚᱜ ᱠᱟᱜ ᱵᱚᱱ ᱫᱚ᱾ ᱛᱚ ᱱᱤᱛᱚᱜ ᱫᱚᱯᱮ ᱧᱮᱞ ᱫᱟᱲᱮᱭᱟᱜ ᱠᱟᱱ ᱜᱮᱭᱟ, ᱞᱮᱴᱚ ᱞᱮ ᱤᱥᱤᱱ ᱠᱮᱜᱼᱟ ᱟᱨ ᱤᱥᱤᱱ ᱠᱟᱛᱮ ᱱᱟᱦᱟᱜ ᱞᱮ ᱡᱚᱢᱮᱜᱼᱟ᱾ ᱟᱨ ᱟᱯᱮ ᱦᱚᱸ ᱛᱟᱵᱚᱱ ᱡᱚᱢ ᱜᱮᱞᱟᱭ ᱯᱮ, ᱪᱮᱫ ᱞᱮᱠᱟ ᱥᱤᱵᱤᱞᱟ ᱯᱩᱴᱠᱟᱹ ᱞᱮᱴᱚ᱾ ᱛᱚ ᱟᱞᱮ ᱢᱟᱞᱮ ᱡᱚᱢᱮᱫ ᱜᱮᱭᱟ, ᱟᱞᱮ ᱢᱟ ᱱᱟᱦᱟᱜ ᱞᱮ ᱴᱷᱤᱠᱟᱹ ᱫᱟᱲᱮᱭᱟᱜ ᱠᱟᱱ ᱜᱮᱭᱟ ᱥᱤᱵᱤᱞ ᱜᱮ᱾ ᱟᱯᱮ ᱱᱟᱦᱟᱜ ᱞᱮᱴᱚ ᱠᱟᱛᱮ ᱢᱤᱫ ᱫᱷᱟᱣ ᱡᱚᱢ ᱜᱮᱞᱟᱭ ᱯᱮ᱾ ᱟᱨ ᱛᱮᱦᱮᱧ ᱫᱚ ᱱᱟᱦᱟᱜ ᱱᱚᱜᱼᱚ ᱱᱚᱝᱠᱟ ᱯᱩᱴᱠᱟᱹ ᱞᱮᱴᱚ ᱠᱚᱞᱮ ᱧᱮᱞ ᱦᱚᱪᱚ ᱠᱮᱫ ᱯᱮᱭᱟ ᱟᱨ ᱡᱚᱢᱮᱜᱼᱟ ᱞᱮ᱾ ᱟᱨ ᱧᱟᱯᱟᱢ ᱟᱵᱚᱱ ᱱᱟᱦᱟᱜ ᱟᱨᱦᱚᱸ ᱱᱚᱝᱠᱟ ᱜᱮ ᱫᱚᱥᱟᱨ ᱦᱤᱞᱳᱜ ᱫᱚᱥᱟᱨ ᱵᱷᱤᱰᱤᱭᱳ ᱠᱚᱨᱮ᱾ ᱢᱟ ᱛᱚᱵᱮ ᱢᱩᱪᱟᱹᱫ ᱨᱮᱫᱚ ᱡᱚᱦᱟᱨ᱾ ᱞᱮᱴᱠᱟ ᱞᱮᱠᱟ ᱫᱚ᱾ ᱱᱚᱜᱼᱚᱭ ᱛᱟᱵᱚ ᱤᱧᱟᱹᱜ ᱞᱮᱴᱚ᱾ ᱟᱨ ᱦᱚᱯᱚᱱ ᱢᱟᱹᱭ ᱫᱩᱲᱩᱵ ᱠᱟᱱᱟ᱾ ᱪᱮᱫ ᱞᱮᱠᱟ ᱥᱤᱵᱤᱞ ᱠᱟᱱᱟ ᱢᱟ? ᱵᱮᱥ ᱜᱮ᱾ ᱵᱮᱥ ᱜᱮ ᱥᱤᱵᱤᱞ ᱠᱟᱱᱟ? ᱦᱮᱸ᱾ ᱡᱤᱞ ᱞᱮᱴᱚ ᱞᱮᱠᱟ᱾ ᱟᱢ ᱫᱚ ᱵᱟᱹᱵᱩ? ᱪᱮᱫ ᱞᱮᱠᱟᱢ ᱡᱚᱢᱮᱜᱼᱟ? ᱟᱨ ᱱᱚᱛᱮ ᱨᱮ ᱢᱟᱨᱟᱝ ᱢᱟᱹᱭ ᱡᱚᱢᱮᱜᱼᱟ ᱱᱚᱛᱮ ᱨᱮ, ᱟᱨ ᱱᱚᱛᱮ ᱨᱮ ᱱᱟᱦᱟᱜ ᱵᱟᱹᱦᱩ ᱛᱟᱵᱚ᱾ ᱠᱷᱩᱵ ᱡᱷᱟᱠᱟᱥ᱾ ᱱᱚᱝᱠᱟ ᱛᱮᱦᱮᱧ ᱫᱚ ᱞᱮᱴᱚ ᱡᱚᱢ ᱨᱮᱜᱮ ᱱᱟᱦᱟᱜ ᱵᱚ ᱧᱮᱯᱮᱞ ᱢᱩᱪᱟᱹᱫᱚᱜ ᱠᱟᱱᱟ ᱯᱟᱞᱮᱱᱚᱜ᱾ ᱟᱨᱦᱚᱸ ᱛᱤᱥᱚᱜ ᱪᱚ ᱱᱟᱦᱟᱜ ᱤᱧ ᱵᱮᱱᱟᱣ ᱛᱚᱵᱮ ᱚᱠᱟᱛᱮ ᱩᱛᱟᱹᱨ ᱵᱚ ᱧᱮᱯᱮᱞᱟ, ᱨᱚᱯᱚᱲᱟ᱾ ᱧᱟᱯᱟᱢᱟ᱾ ᱦᱚᱸ, ᱢᱟ ᱛᱚᱵᱮ ᱤᱧ ᱯᱟᱥᱴᱟ ᱥᱮᱫ ᱠᱷᱚᱱᱟᱜ ᱡᱚᱦᱟᱨ ᱜᱮ᱾